ᱥᱩᱠᱨᱤ ᱫᱚ ᱪᱮᱫ ᱡᱚᱢ ᱵᱟᱠᱚ ᱵᱟᱹᱜᱤᱭᱟ? ᱤᱡ ᱡᱚᱢ ᱵᱟᱠᱚ ᱵᱟᱹᱜᱤᱭᱟ, ᱰᱩᱨᱩ ᱛᱮᱫ ᱦᱚᱸ ᱦᱮᱸᱫᱮ ᱜᱮᱛᱟ ᱠᱚᱣᱟ᱾ ᱩᱱᱤ ᱦᱮᱸᱫᱮ ᱫᱚ ᱟᱞᱚᱢ ᱢᱮᱛᱟᱭᱟ ᱛᱚ᱾ ᱥᱩᱠᱨᱤ ᱡᱩᱫᱤ ᱦᱮᱸᱫᱮ ᱜᱮ ᱠᱷᱟᱡ, ᱦᱮᱸᱫᱮ ᱡᱩᱫᱤ ᱵᱟᱹᱧ ᱢᱮᱛᱟᱭ ᱠᱷᱟᱡ, ᱛᱚ ᱪᱮᱠᱟ ᱮᱥᱮᱞᱤᱧ ᱢᱮᱛᱟᱭᱟ? ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ, ᱡᱷᱟᱠᱟᱥ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱵᱷᱤᱰᱤᱭᱳ ᱱᱤᱭᱮᱛᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱟᱹᱰᱤᱭᱟᱹ ᱜᱩᱰᱩ ᱤᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱤᱧ ᱦᱚᱸ ᱡᱟᱣ ᱫᱤᱱ ᱞᱮᱠᱟᱜᱮ ᱠᱚᱱᱴᱮᱱᱴ ᱯᱟᱸᱡᱟ ᱠᱷᱟᱹᱛᱤᱨ ᱛᱮ ᱤᱧ ᱧᱤᱨ ᱵᱟᱲᱟᱭ ᱠᱟᱱ ᱛᱟᱦᱮᱱᱟ ᱦᱟᱱᱛᱮ ᱱᱟᱛᱮ᱾ ᱱᱟᱦᱟᱜ ᱯᱟᱸᱡᱟ ᱯᱟᱸᱡᱟ ᱛᱮ ᱢᱤᱫᱴᱟᱝ ᱤᱧ ᱧᱟᱢ ᱠᱮᱫᱮᱭᱟ, ᱵᱤᱨ ᱥᱩᱠᱨᱤ᱾ ᱟᱨ ᱩᱱᱤ ᱵᱤᱨ ᱥᱩᱠᱨᱤᱭᱟᱜ ᱜᱮ ᱛᱮᱦᱮᱧ ᱫᱚᱵᱚᱱ ᱠᱮᱠᱚᱭᱟ᱾ ᱪᱤᱠᱟᱹᱭᱟᱵᱚᱱ? ᱠᱮᱠᱚᱭᱟᱵᱚᱱ᱾ ᱛᱚ ᱚᱱᱟᱛᱤᱧ ᱢᱮᱱᱟ, ᱪᱮᱫ ᱯᱮ ᱠᱚᱭᱚᱜ ᱠᱟᱜᱼᱟ ᱜᱟᱛᱮ ᱠᱚ? ᱡᱮ ᱵᱚᱞᱮ ᱟᱯᱮᱭᱟᱜ ᱡᱟᱦᱟᱸ ᱚᱲᱮᱡ ᱛᱚᱯᱟᱜ ᱦᱮᱰᱯᱷᱳᱱ ᱡᱟᱦᱟᱸ ᱠᱚᱨᱮ ᱜᱮᱯᱮ ᱥᱚᱜᱮ ᱵᱟᱲᱟ ᱟᱠᱟᱫ, ᱚᱱᱟ ᱩᱥᱟᱹᱨᱟ ᱛᱮ ᱚᱨ ᱛᱩᱫ ᱠᱟᱛᱮ ᱟᱯᱮᱭᱟᱜ ᱞᱩᱛᱩᱨ ᱨᱮ ᱴᱷᱩᱱᱤ ᱵᱟᱲᱟ ᱜᱚᱫ ᱯᱮ ᱟᱨ ᱱᱚᱣᱟ ᱵᱷᱤᱰᱤᱭᱳ ᱨᱮᱱᱟᱜ ᱢᱟᱡᱟ ᱞᱩᱴᱟᱹᱣ ᱯᱮ᱾ ᱟᱵᱮ ᱦᱮᱸᱫᱮ ᱤᱝᱨᱮᱡᱽ ᱠᱤ ᱚᱞᱟᱫ, ᱰᱩᱯᱞᱤᱠᱮᱴ ᱥᱟᱱᱛᱟᱞ, ᱡᱟᱦᱟᱱ ᱠᱟᱛᱷᱟ ᱜᱮ ᱥᱯᱚᱥᱴᱚ ᱵᱷᱟᱵᱮ ᱪᱮᱫᱟᱜ ᱵᱟᱢ ᱜᱟᱞᱢᱟᱨᱟᱜᱼᱟ? ᱢᱮᱱᱮᱫ ᱠᱟᱱ ᱜᱤᱭᱟᱹᱧ, ᱛᱚᱛᱞᱟ ᱜᱤᱭᱟᱹᱧ᱾ ᱥᱩᱠᱨᱤ ᱚᱠᱟ ᱨᱮᱠᱚ ᱛᱟᱦᱮᱱᱟ, ᱚᱠᱟ ᱨᱮ ᱵᱟᱠᱚ ᱛᱟᱦᱮᱱᱟ᱾ ᱢᱟᱥᱮ ᱛᱟᱦᱞᱮ ᱩᱫᱩᱜ ᱟᱵᱚᱱ ᱢᱮ, ᱟᱢ ᱥᱩᱠᱨᱤ ᱪᱮᱫ ᱞᱮᱠᱟᱱ ᱜᱚᱲᱟ ᱨᱮᱢ ᱛᱟᱦᱮᱱᱟ? ᱴᱷᱤᱠ ᱜᱮᱭᱟ, ᱚᱸᱰᱮ ᱛᱤᱧ ᱵᱮᱰ, ᱛᱟᱹᱠᱤᱭᱟ, ᱟᱨ ᱱᱚᱸᱰᱮ ᱪᱟᱨᱡᱟᱨ ᱞᱟᱜᱟᱣᱟ, ᱟᱨ ᱱᱚᱸᱰᱮ ᱛᱤᱧ ᱵᱟᱛᱷᱨᱩᱢ᱾ ᱴᱷᱤᱠ ᱜᱮᱭᱟ, ᱟᱢ ᱯᱟᱥᱮᱡ ᱧᱮᱞ ᱠᱟᱛᱮᱢ ᱵᱩᱡᱷᱟᱹᱣ ᱠᱮᱫ ᱜᱮᱭᱟ ᱤᱧ ᱚᱠᱟ ᱦᱟᱞᱚᱛ ᱨᱮ ᱢᱤᱱᱟᱹᱧᱟ ᱟᱨ ᱪᱮᱫ ᱞᱮᱠᱟᱱ ᱦᱟᱞᱚᱛ ᱨᱤᱧ ᱛᱟᱦᱮᱱ ᱠᱟᱱᱟ᱾ ᱵᱩᱥ ᱜᱩᱰᱩᱢ ᱧᱮᱞ ᱠᱮᱫᱟ ᱥᱮ? ᱵᱩᱥ ᱜᱩᱰᱩᱢ ᱧᱮᱞ ᱠᱮᱫ ᱠᱷᱟᱡ᱾ ᱦᱮᱸ, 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 ᱧᱮᱞ ᱦᱩᱭᱮᱱ ᱜᱮᱭᱟ᱾ ᱟᱨ ᱡᱚᱛᱚ ᱦᱚᱲ ᱠᱚ ᱧᱮᱞ ᱠᱮᱫᱟ, ᱫᱤᱥᱚᱢ ᱨᱮᱱ ᱦᱚᱲ᱾ ᱛᱚ ᱵᱷᱩᱥ ᱜᱩᱰᱩᱣᱟᱜ ᱦᱮᱥᱤᱭᱟᱛ ᱥᱮ ᱯᱟᱣᱟᱨᱮᱢ ᱧᱮᱞ ᱠᱮᱫᱟ ᱛᱚ? ᱡᱮ ᱵᱚᱞᱮ ᱟᱢ ᱨᱤᱞ ᱞᱟᱭᱤᱯᱷ ᱠᱷᱚᱡ ᱨᱤᱭᱮᱞ ᱞᱟᱭᱤᱯᱷ ᱨᱮ ᱚᱠᱟ ᱞᱮᱠᱟ ᱦᱤᱡᱩᱜ ᱞᱟᱹᱜᱤᱫ ᱛᱮ ᱢᱚᱡᱽᱵᱩᱨ ᱠᱮᱫ ᱢᱮᱭᱟ? Would like to take notes while I take totes of the reel life R real life ᱟᱞᱟᱜᱽ ᱟᱞᱟᱜᱽ ᱜᱮᱭᱟ, ᱠᱤᱱᱛᱩ ᱟᱢ ᱴᱷᱮᱡ ᱱᱤᱛᱚᱝ ᱠᱳᱱᱳ ᱚᱯᱥᱮᱱ ᱵᱟᱹᱱᱩᱜᱼᱟ, ᱚᱱᱟ ᱠᱷᱟᱹᱛᱤᱨ ᱛᱮ ᱟᱢ ᱨᱤᱭᱮᱞ ᱞᱟᱭᱤᱯᱷ ᱨᱮ ᱦᱤᱡᱩᱜ ᱨᱮᱢ ᱢᱚᱡᱽᱵᱩᱨ ᱮᱱᱟ ᱟᱢ᱾ Too many thoughts on my mind, I can't sleep at night, so I just keep writing. ᱠᱟᱨᱚᱱ ᱠᱳᱱᱳ ᱚᱯᱥᱮᱱ ᱜᱮ ᱵᱟᱹᱱᱩᱜᱼᱟ, ᱥᱮ ᱟᱢ ᱴᱷᱮᱡ ᱠᱳᱱᱳ ᱡᱩᱠᱛᱤ ᱞᱮᱠᱟᱱ ᱠᱟᱛᱷᱟ ᱜᱮ ᱵᱟᱹᱱᱩᱜᱼᱟ, ᱛᱚ ᱟᱢ ᱢᱚᱡᱽᱵᱩᱨ ᱠᱟᱛᱮ ᱤᱧᱤᱧ ᱚᱨ ᱟᱹᱜᱩ ᱟᱠᱟᱫ ᱢᱮᱭᱟ ᱟᱢᱟᱜ ᱨᱤᱭᱮᱞ ᱞᱟᱭᱤᱯᱷ ᱨᱮ᱾ ᱵᱩᱡᱷᱟᱹᱣ ᱠᱟᱜ ᱢᱮ ᱱᱚᱣᱟ ᱱᱟᱦᱟᱜ, ᱨᱤᱞ ᱞᱟᱭᱤᱯᱷ ᱟᱨ ᱨᱤᱭᱮᱞ ᱞᱟᱭᱤᱯᱷ, ᱱᱚᱣᱟ ᱫᱚ ᱟᱹᱰᱤ ᱛᱮᱫ ᱜᱮ ᱯᱟᱨᱛᱷᱚᱠᱠᱚ ᱜᱮᱭᱟ᱾ ᱨᱤᱭᱮᱞ ᱞᱟᱭᱤᱯᱷ ᱨᱮ ᱚᱠᱟᱴᱟᱜ ᱦᱩᱭᱩᱜᱼᱟ, ᱨᱤᱞ ᱞᱟᱭᱤᱯᱷ ᱨᱮᱫᱚ ᱚᱱᱟ ᱫᱚ ᱛᱤᱥ ᱦᱚᱸ ᱵᱟᱝ ᱦᱩᱭᱩᱜᱼᱟ᱾ ᱛᱟᱦᱞᱮ ᱵᱩᱡᱷᱟᱹᱣ ᱠᱮᱫᱟᱢ ᱡᱮ ᱵᱚᱞᱮ ᱵᱷᱩᱥ ᱜᱩᱰᱩᱣᱟᱜ ᱛᱟᱠᱚᱛ ᱟᱨ ᱯᱟᱣᱟᱨ ᱪᱮᱫ ᱢᱮᱱᱟᱜᱼᱟ, ᱵᱷᱩᱥ ᱜᱩᱰᱩ ᱥᱟᱶᱛᱮ ᱴᱟᱠᱨᱟᱜ ᱨᱮᱱᱟᱜ ᱟᱧᱡᱟᱢ ᱪᱮᱫ ᱦᱩᱭ ᱫᱟᱲᱮᱭᱟᱜᱼᱟ? ᱟᱨ ᱟᱢ ᱫᱚ ᱤᱧᱟᱹᱜ ᱩᱠᱷᱲᱟᱹᱣ ᱨᱮᱱᱟᱜ ᱮᱢ ᱵᱟᱛ ᱮᱫ ᱠᱟᱱᱟ᱾ ᱟᱲᱚᱭᱟ᱾ ᱛᱚᱵᱮ ᱤᱧ ᱜᱩᱱᱟᱹᱱᱚᱜ ᱠᱟᱱᱟ ᱡᱮ ᱵᱚᱞᱮ ᱥᱩᱠᱨᱤᱭᱟᱜ ᱜᱚᱲᱟ ᱚᱠᱟᱴᱟᱜ ᱠᱟᱱᱟ, ᱛᱷᱚᱲᱟ ᱜᱟᱱ ᱵᱟᱝ ᱠᱟᱹᱴᱤᱡ ᱧᱚᱜ ᱱᱟ? ᱧᱮᱞ ᱛᱮᱜᱮ ᱧᱮᱞᱚᱜ ᱠᱟᱱᱟ ᱛᱷᱚᱲᱟ ᱠᱟᱹᱴᱤᱡ ᱧᱚᱜ ᱜᱮᱭᱟ᱾ ᱟᱢ ᱵᱟᱲᱟᱭ ᱜᱮᱭᱟ, ᱟᱢ ᱵᱟᱲᱟᱭ ᱜᱮᱭᱟ, ᱟᱢ ᱵᱟᱲᱟᱭ ᱜᱮᱭᱟ᱾ ᱛᱚ ᱱᱩᱭᱟᱜ ᱞᱟᱸᱫᱟ ᱟᱸᱡᱚᱢ ᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱩᱱᱤᱭᱟᱜ ᱢᱚᱱ ᱵᱷᱤᱛᱤᱨ ᱨᱮ, ᱚᱱᱛᱚᱨ ᱵᱷᱤᱛᱤᱨ ᱨᱮ ᱛᱤᱱᱟᱹᱜ ᱠᱟᱡᱟᱠ ᱡᱩᱞᱩᱜ ᱠᱟᱱᱟ, ᱛᱤᱱᱟᱹᱜ ᱠᱟᱡᱟᱠ ᱡᱩᱞᱩᱜ ᱠᱟᱱᱟ᱾ ᱩᱱᱤ ᱵᱷᱤᱛᱨᱤ ᱚᱱᱛᱚᱨ ᱢᱚᱱᱮ ᱟᱵᱚᱣᱟᱜ ᱨᱳᱥᱴᱤᱝ ᱵᱷᱤᱰᱤᱭᱳ ᱧᱮᱞ ᱠᱟᱛᱮ ᱱᱚᱝᱠᱟ ᱚᱲᱮᱡ ᱟᱠᱟᱱ ᱛᱟᱭᱟ, ᱱᱚᱝᱠᱟ ᱪᱟᱜᱟᱲ ᱠᱟᱱ ᱛᱟᱭᱟ ᱡᱮ ᱵᱚᱞᱮ ᱚᱱᱟ ᱡᱟᱦᱟᱸ ᱫᱩᱠ ᱮ ᱟᱹᱭᱠᱟᱹᱣᱮᱫ ᱠᱟᱱᱟ, ᱡᱟᱦᱟᱸ ᱩᱱᱤᱭᱟᱜ ᱢᱚᱱ ᱵᱷᱤᱛᱤᱨ ᱨᱮ ᱥᱮᱸᱜᱮᱞ ᱡᱩᱞᱩᱜ ᱠᱟᱱᱟ, ᱛᱟᱦᱞᱮ ᱛᱤᱱᱟᱹᱜ ᱠᱚᱥᱴᱚ ᱠᱟᱛᱮ ᱩᱱᱤ ᱫᱟᱵᱟᱣ ᱨᱮ ᱫᱚᱦᱚ ᱟᱠᱟᱫᱼᱟ᱾ ᱟᱯᱮ ᱩᱱᱤᱭᱟᱜ ᱞᱟᱸᱫᱟ ᱧᱮᱞ ᱠᱟᱛᱮ ᱜᱮᱯᱮ ᱵᱩᱡᱷᱟᱹᱣ ᱠᱮᱫ ᱜᱮᱭᱟ ᱯᱟᱥᱮᱡ᱾ ᱟᱨ ᱤᱧ ᱫᱚ ᱪᱮᱞᱮᱧᱡᱽ ᱮᱠᱥᱮᱯᱴ ᱨᱮᱭᱟᱜ ᱠᱳᱭ ᱡᱟᱹᱨᱩᱲ ᱜᱮ ᱵᱟᱹᱱᱩᱜᱼᱟ᱾ ᱟᱢ ᱥᱚᱸᱜᱮ ᱪᱮᱫ ᱞᱟᱹᱜᱤᱫ ᱪᱮᱞᱮᱧᱡᱽ ᱮᱠᱥᱮᱯᱴᱟ? बाप को भेज, तेरे बस की बात नहीं। ᱦᱮᱸ, ᱟᱨ ᱢᱤᱫ ᱫᱚᱢ ᱫᱚᱭ ᱢᱮᱱᱫᱟ, "ᱤᱧ ᱫᱚ ᱟᱢ ᱥᱟᱶᱛᱮ ᱫᱚ ᱪᱮᱠᱟᱭ ᱞᱟᱹᱜᱤᱫ ᱪᱮᱞᱮᱧᱡᱽ ᱤᱧ ᱮᱠᱥᱮᱯᱴᱟ?" ᱠᱟᱛᱷᱟ ᱯᱮ ᱵᱩᱡᱷᱟᱹᱣ ᱫᱟ? ᱡᱮ ᱵᱚᱞᱮ ᱩᱱᱤ ᱦᱩᱫᱤᱥᱚᱜ ᱠᱟᱱᱟ ᱡᱮ ᱵᱚᱞᱮ ᱪᱮᱞᱮᱧᱡᱽ ᱤᱧ ᱮᱠᱥᱮᱯᱴ ᱞᱮᱠᱷᱟᱡ ᱡᱮ ᱚᱠᱟ ᱯᱨᱚᱠᱟᱨ ᱛᱮ, ᱛᱤᱱᱟᱹᱜ ᱴᱟᱭᱤᱯ ᱛᱮ ᱱᱩᱭ ᱵᱷᱩᱥ ᱜᱩᱰᱩ ᱚᱠᱟ ᱚᱠᱟ ᱡᱟᱭᱜᱟ ᱛᱮ ᱵᱷᱩᱜᱟᱹᱜᱤᱧᱟ ᱥᱮ ᱚᱠᱟ ᱚᱠᱟᱛᱮ ᱵᱚᱞᱚᱜᱼᱟ, ᱛᱤᱱᱟᱹᱜ ᱜᱟᱱ ᱪᱟᱜᱟᱲᱚᱜ ᱛᱤᱧᱟ, ᱱᱚᱣᱟ ᱠᱚ ᱦᱩᱫᱤᱥ ᱠᱟᱛᱮ ᱜᱮ ᱱᱟᱦᱟᱜ ᱱᱩᱭ ᱫᱚ ᱪᱮᱞᱮᱧᱡᱽ ᱫᱚ ᱵᱟᱭ ᱮᱠᱥᱮᱯᱴ ᱮᱫ ᱠᱟᱱᱟ᱾ ᱪᱮᱞᱮᱧᱡᱽ ᱮᱢᱟᱢ ᱠᱟᱱᱟ, ᱟᱢ ᱯᱷᱤᱨ ᱱᱚᱣᱟ ᱨᱮᱭᱟᱜ ᱨᱤᱯᱞᱟᱭ ᱵᱷᱤᱰᱤᱭᱳ ᱟᱹᱜᱩ ᱜᱮ ᱵᱟᱢ ᱟᱹᱜᱩ ᱛᱟᱢ ᱟᱹᱜᱩ ᱠᱮᱫ᱾ ᱟᱨᱮ ᱞᱮᱞᱦᱟ ᱜᱤᱫᱽᱨᱟᱹ, ᱦᱚᱸᱜᱼᱚ ᱱᱚᱣᱟ ᱛᱮᱜᱤᱧ ᱢᱮᱛᱟᱢᱟ ᱵᱩᱲᱵᱟᱠ ᱪᱚᱫᱟ᱾ ᱠᱟᱨᱚᱱ ᱪᱮᱫᱟᱜ ᱥᱮ ᱱᱩᱭᱟᱜ ᱠᱟᱛᱷᱟ ᱵᱟᱛᱨᱟ ᱯᱮ ᱟᱸᱡᱚᱢ ᱠᱮᱫᱟ ᱡᱮ ᱵᱚᱞᱮ ᱢᱤᱫ ᱫᱚᱭ ᱢᱮᱱᱫᱟ ᱪᱮᱞᱮᱧᱡᱽ ᱤᱧ ᱮᱠᱥᱮᱯᱴ ᱠᱮᱫᱟ, ᱟᱨ ᱢᱤᱫ ᱫᱚᱢᱮ ᱢᱮᱱᱫᱟ ᱡᱮ ᱵᱚᱞᱮ ᱢᱟ ᱪᱮᱞᱮᱧᱡᱽ ᱤᱧ ᱮᱢᱟᱢ ᱠᱟᱱᱟ ᱡᱮ ᱢᱟ ᱵᱷᱤᱰᱤᱭᱳ ᱟᱹᱜᱩᱭ ᱢᱮ᱾ ᱛᱚ ᱱᱚᱣᱟ ᱫᱚ ᱚᱠᱟ ᱞᱮᱠᱟᱱ ᱠᱟᱛᱷᱟᱭᱟ? ᱛᱚᱵᱮ ᱡᱟᱦᱟᱸᱴᱟᱜ ᱜᱮ ᱢᱤᱫᱴᱮᱱ ᱞᱟᱭᱤᱱ ᱛᱮ ᱦᱤᱡᱩᱜ ᱢᱮ, ᱛᱟᱠᱤ ᱤᱧ ᱱᱟᱯᱟᱭᱤᱧ ᱵᱩᱡᱷᱟᱹᱣ ᱢᱟᱨᱟᱣ ᱨᱮ᱾ ᱡᱟᱦᱟᱸᱴᱟᱜ ᱢᱤᱫᱴᱮᱱ ᱨᱮ ᱦᱤᱡᱩᱜᱚᱢ, ᱢᱤᱫᱴᱟᱝ ᱞᱟᱭᱤᱱ ᱨᱮᱦᱚᱸ ᱛᱚ ᱵᱟᱢ ᱦᱤᱡᱩᱜᱚᱜ ᱠᱟᱱᱟ᱾ ᱱᱟᱛᱮ ᱫᱚᱢ ᱜᱩᱱᱟᱹᱱᱚᱜ ᱠᱟᱱᱟ, ᱤᱧ ᱦᱮᱡ ᱛᱟᱱᱟᱜ ᱞᱮᱠᱷᱟᱡ ᱚᱠᱟ ᱴᱟᱭᱤᱯ ᱛᱮᱭ ᱢᱟᱨᱟᱣ ᱤᱧᱟ, ᱟᱨᱦᱚᱸ ᱢᱤᱫ ᱜᱷᱟᱹᱲᱤ ᱛᱮᱢ ᱪᱤᱠᱟᱹᱜ ᱠᱟᱱᱟ ᱵᱟᱢ ᱪᱤᱠᱟᱹᱜ ᱠᱟᱱᱟ, ᱟᱨᱦᱚᱸᱢ ᱢᱮᱱᱮᱫ ᱠᱟᱱᱟ ᱢᱟ ᱵᱷᱤᱰᱤᱭᱳ ᱟᱹᱜᱩᱭ ᱢᱮ ᱤᱧ ᱪᱮᱛᱟᱱ ᱛᱮ᱾ ᱱᱚᱣᱟ ᱫᱚ ᱚᱠᱟ ᱞᱮᱠᱟᱱ ᱠᱟᱛᱷᱟ? ᱢᱤᱫᱴᱟᱝ ᱡᱟᱦᱟᱸᱴᱟᱜ ᱜᱮ ᱜᱚᱱᱚ ᱜᱚᱴᱟ ᱠᱟᱛᱮ ᱟᱢ ᱥᱳᱥᱟᱞ ᱢᱤᱰᱤᱭᱟ ᱨᱮ ᱞᱟᱹᱭ ᱢᱮ, ᱥᱮ ᱡᱟᱦᱟᱱᱟᱜ ᱜᱮ ᱤᱧ ᱥᱚᱸᱜᱮ ᱞᱟᱹᱭᱟᱹᱧ ᱢᱮ ᱡᱮ ᱱᱚᱝᱠᱟ ᱱᱚᱝᱠᱟ ᱵᱮᱯᱟᱨ᱾ ᱛᱚ ᱤᱱᱟᱹᱜ ᱟᱭᱢᱟ ᱨᱚᱠᱚᱢ ᱠᱟᱛᱷᱟ ᱨᱮᱱᱟᱜ ᱫᱚ ᱪᱮᱫ ᱫᱚᱨᱠᱟᱨ? ᱛᱚ ᱟᱯᱮ ᱯᱮ ᱵᱩᱡᱷᱟᱹᱣᱮᱫ ᱠᱟᱱ ᱜᱮᱭᱟ ᱡᱮ ᱵᱚᱞᱮ ᱛᱤᱱᱟᱹᱜ ᱢᱟᱨᱟᱝ ᱟᱨ ᱛᱤᱱᱟᱹᱜ ᱞᱟᱹᱴᱩ ᱡᱟᱭᱜᱟ ᱛᱮ ᱱᱩᱭᱟᱜ ᱪᱟᱜᱟᱲ ᱠᱟᱱᱟ᱾ ᱟᱵᱚᱣᱟᱜ ᱨᱳᱥᱴᱤᱝ ᱵᱷᱤᱰᱤᱭᱳ ᱧᱮᱞ ᱠᱟᱛᱮ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱞᱟᱹᱭ ᱨᱮᱱᱟᱜ ᱡᱟᱹᱨᱩᱲ ᱫᱚ ᱵᱟᱝ ᱠᱟᱱᱟ᱾ ᱟᱯᱮ ᱵᱩᱡᱷᱟᱹᱣ ᱛᱟᱵᱚᱱ ᱯᱮ ᱡᱮ ᱵᱚᱞᱮ ᱛᱤᱱᱟᱹᱜ ᱢᱟᱨᱟᱝ ᱡᱟᱭᱜᱟ ᱛᱮ ᱱᱩᱭᱟᱜ ᱪᱟᱜᱟᱲ ᱠᱟᱱᱟ, ᱟᱯᱮ ᱵᱩᱡᱷᱟᱹᱣ ᱛᱟᱵᱚᱱ ᱯᱮ᱾ ᱤᱧ ᱫᱚ ᱤᱱᱟᱹᱜ ᱜᱟᱱ ᱫᱚ ᱵᱟᱹᱧ ᱞᱟᱹᱭ ᱯᱮᱭᱟ, ᱟᱯᱮ ᱠᱟᱛᱷᱟ ᱵᱟᱛᱨᱟ ᱨᱮᱜᱮ ᱦᱚᱭᱛᱳ ᱯᱟᱥᱮᱡ ᱯᱮ ᱵᱩᱡᱷᱟᱹᱣᱮᱫ ᱠᱟᱱ ᱜᱮᱭᱟ ᱡᱮ ᱚᱠᱟ ᱴᱟᱭᱤᱯ ᱛᱮ ᱱᱩᱭᱟᱜ ᱪᱟᱜᱟᱲ ᱠᱟᱱᱟ, ᱦᱮᱸ ᱥᱮ ᱵᱟᱝ? ᱡᱟᱦᱟᱱᱟᱜ ᱜᱮ ᱢᱤᱫᱴᱮᱡ ᱞᱟᱭᱤᱱ ᱨᱮ ᱦᱤᱡᱩᱜ ᱢᱮ᱾ ᱠᱷᱟᱱᱮᱢ ᱢᱮᱱᱫᱟ ᱟᱹᱜᱩᱭ ᱢᱮ, ᱠᱷᱟᱱᱮᱢ ᱢᱮᱱᱫᱟ ᱵᱟᱢ ᱟᱹᱜᱩᱭᱮᱫᱟ, ᱠᱷᱟᱱᱮ ᱪᱮᱞᱮᱧᱡᱽ ᱮᱢ ᱮᱠᱥᱮᱯᱴ ᱮᱫ ᱠᱟᱱᱟ, ᱠᱷᱟᱱᱮ ᱪᱮᱞᱮᱧᱡᱽ ᱵᱟᱢ ᱮᱠᱥᱮᱯᱴ ᱫᱟ᱾ ᱠᱟᱛᱷᱟ ᱯᱮ ᱵᱩᱡᱷᱟᱹᱣ ᱫᱟ? ᱱᱩᱭ ᱢᱟᱱᱮ ᱩᱱᱤᱭᱟᱜ ᱫᱤᱢᱟᱜᱽ ᱨᱮᱱᱟᱜ ᱜᱟᱹᱲ ᱢᱟᱨᱟᱣ ᱪᱟᱵᱟᱣ ᱠᱟᱱᱟ ᱡᱮ ᱩᱱᱤ ᱪᱮᱫ ᱮ ᱢᱮᱱᱟ ᱵᱟᱭ ᱢᱮᱱᱟ ᱥᱳᱥᱟᱞ ᱢᱤᱰᱤᱭᱟ ᱨᱮ᱾ ᱮᱭ ᱦᱩᱭᱩᱜ ᱠᱟᱱᱟ ᱠᱟᱛᱷᱟ᱾ ᱥᱟᱯᱷᱟ ᱠᱟᱛᱮ ᱦᱚᱸ ᱵᱟᱭ ᱦᱚᱨᱚᱜ ᱠᱟᱫᱟ᱾ ᱟᱨ ᱚᱸᱰᱮ ᱠᱤᱪᱨᱤᱡ ᱢᱤᱫᱴᱮᱱ ᱧᱮᱞ ᱯᱮ, ᱚᱱᱟ ᱠᱚᱱᱟ ᱚᱱᱟ ᱫᱟᱹᱵᱤ ᱥᱮᱫ ᱨᱮ ᱚᱸᱰᱮ ᱥᱤᱞᱟᱹᱭ ᱠᱟᱛᱮ ᱦᱚᱨᱚᱜ ᱠᱟᱜᱼᱟ, ᱥᱤᱞᱟᱹᱭ ᱠᱟᱛᱮ᱾ ᱟᱯᱮ ᱵᱟᱯᱮ ᱯᱟᱹᱛᱭᱟᱹᱜ ᱠᱟᱱᱟ? ᱱᱚᱜᱼᱚᱭ ᱧᱮᱞ ᱯᱮ, ᱡᱩᱢ ᱟᱯᱮ᱾ ᱛᱚ ᱜᱟᱛᱮ ᱠᱚ, ᱡᱮ ᱵᱚᱞᱮ ᱟᱯᱮ ᱯᱮ ᱧᱮᱞ ᱠᱮᱫᱟ, ᱩᱱᱤ ᱩᱫᱩᱜ ᱟᱯᱮ ᱠᱟᱱᱟ ᱥᱮᱵᱚᱱ ᱧᱮᱞ ᱠᱮᱫᱟ ᱡᱚᱛᱚ ᱦᱚᱲ ᱜᱮ, ᱡᱮ ᱵᱚᱞᱮ ᱤᱧᱟᱹᱜ ᱠᱤᱪᱨᱤᱡ ᱮ ᱛᱩᱞᱟᱹ ᱡᱚᱠᱷᱟᱭᱮᱫ ᱠᱟᱱᱟ᱾ ᱛᱚ ᱟᱯᱮ ᱯᱮ ᱦᱩᱫᱤᱥ ᱫᱟᱲᱮᱭᱟᱜ ᱠᱟᱱ ᱜᱮᱭᱟ, ᱟᱨ ᱯᱮ ᱜᱩᱱᱟᱹᱱ ᱫᱟᱲᱮᱭᱟᱜ ᱠᱟᱱ ᱜᱮᱭᱟ ᱡᱮ ᱵᱚᱞᱮ ᱱᱩᱭᱟᱜ ᱢᱚᱱ ᱨᱮ ᱪᱮᱫ ᱞᱮᱠᱟᱱ ᱟᱛᱢᱟ ᱢᱮᱱᱟᱜᱼᱟ ᱥᱮ ᱪᱮᱫ ᱞᱮᱠᱟᱱ ᱚᱱᱛᱚᱨ ᱠᱟᱱ ᱛᱟᱭᱟ᱾ ᱟᱨᱮ ᱞᱟᱹᱭᱚᱜᱼᱟ, "ᱤᱧ ᱫᱚ ᱟᱹᱰᱤ ᱵᱷᱚᱫᱨᱚ ᱠᱟᱹᱱᱟᱹᱧ, ᱤᱧ ᱫᱚ ᱵᱟᱹᱲᱤᱡᱟᱜ ᱫᱚ ᱵᱟᱹᱧ ᱨᱚᱲ ᱵᱟᱲᱟᱭᱟ, ᱥᱮ ᱦᱚᱲ ᱫᱚ ᱱᱚᱝᱠᱟ ᱫᱚ ᱵᱟᱹᱧ, ᱟᱱᱟᱯ ᱥᱟᱱᱟᱯ ᱫᱚ ᱵᱟᱹᱧ ᱢᱮᱛᱟ ᱠᱚᱣᱟ᱾" ᱡᱮ ᱵᱚᱞᱮ ᱱᱩᱭ ᱦᱚᱲ, ᱡᱟᱦᱟᱸᱭ ᱦᱚᱲ ᱟᱵᱚ ᱵᱚᱱ ᱨᱳᱥᱴᱤᱝ ᱮᱫᱮ ᱠᱟᱱᱟ, ᱩᱱᱤ ᱨᱳᱥᱴᱤᱝ ᱛᱮ ᱵᱟᱭ ᱫᱟᱲᱮᱭᱟᱜ ᱠᱟᱱ ᱠᱟᱨᱚᱱᱟᱜ ᱛᱮ, ᱩᱱᱤ ᱪᱟᱜᱟᱲ ᱠᱟᱱ ᱛᱟᱭ ᱠᱟᱨᱚᱱ ᱛᱮ, ᱠᱟᱛᱷᱟ ᱨᱮᱱᱟᱜ ᱢᱮᱱ ᱨᱮᱱᱟᱜ ᱢᱟ ᱟᱨ ᱪᱮᱫ ᱦᱚᱸ ᱵᱟᱹᱱᱩᱜ ᱛᱟᱭᱟ᱾ ᱱᱤᱛᱚᱝ ᱡᱟᱦᱟᱸ ᱞᱮᱠᱟᱛᱮ ᱴᱤᱠᱟᱹᱣ ᱛᱟᱦᱮᱱ ᱦᱩᱭᱩᱜᱼᱟ ᱛᱚ, ᱚᱱᱟ ᱠᱟᱨᱚᱱ ᱛᱮ ᱤᱧᱟᱹᱜ ᱜᱟᱹᱞᱛᱤ ᱧᱟᱢ ᱠᱮᱫᱟ ᱡᱮ ᱵᱚᱞᱮ ᱤᱧᱟᱹᱜ ᱠᱤᱪᱨᱤᱡ, ᱤᱧᱟᱹᱜ ᱟᱝᱜᱽᱨᱚᱵ ᱚᱲᱮᱡ ᱜᱮᱭᱟ, ᱱᱚᱰᱮ ᱧᱮᱞ ᱧᱟᱢ ᱠᱮᱫᱟ ᱤᱧᱟᱹᱜ ᱟᱝᱜᱽᱨᱚᱵ ᱚᱲᱮᱡ ᱜᱮᱭᱟ᱾ ᱛᱚ ᱫᱮᱠ, ᱤᱧ ᱫᱚ ᱠᱤᱥᱟᱱ ᱨᱮᱱ ᱦᱚᱯᱚᱱ ᱠᱟᱹᱱᱟᱹᱧ, ᱤᱧ ᱫᱚ ᱦᱩᱲᱩ ᱠᱚᱧ ᱪᱟᱥ ᱵᱟᱲᱟᱭᱟ, ᱥᱮ ᱟᱭᱢᱟ ᱨᱚᱠᱚᱢ ᱱᱚᱝᱠᱟ ᱚᱲᱟᱜ ᱨᱮᱱᱟᱜ ᱠᱟᱹᱢᱤ ᱢᱮᱱᱟᱜ ᱛᱤᱧᱟᱹ᱾ ᱤᱧ ᱞᱮᱠᱟ, ᱟᱢ ᱞᱮᱠᱟ ᱤᱧ ᱫᱚ ᱜᱩᱞᱟᱢ ᱫᱚ ᱵᱟᱹᱧ ᱠᱷᱟᱴᱟᱜᱼᱟ, ᱵᱩᱡᱷᱟᱹᱣ ᱠᱮᱫᱟᱢ? ᱟᱢ ᱫᱚ ᱡᱟᱦᱟᱸᱢ ᱩᱫᱩᱜ ᱠᱮᱫᱟ ᱥᱩᱠᱨᱤ ᱜᱚᱲᱟ ᱞᱮᱠᱟ, ᱱᱟᱦᱟᱜ ᱟᱢ ᱫᱚ ᱮᱴᱟᱜ ᱦᱚᱲᱟᱜ ᱟᱱᱰᱟᱨ ᱨᱮ ᱢᱮᱱᱟᱢᱟ, ᱮᱴᱟᱜ ᱦᱚᱲ ᱴᱷᱮᱱ ᱮᱢ ᱠᱷᱟᱴᱟᱜ ᱠᱟᱱᱟ ᱟᱨ ᱤᱧᱟᱹᱜ ᱠᱤᱪᱨᱤᱡ ᱨᱮᱱᱟᱜ ᱮᱢ ᱛᱩᱞᱟᱹ ᱡᱚᱠᱷᱟᱭᱮᱫᱟ᱾ ᱛᱟᱦᱞᱮ ᱟᱢ ᱚᱠᱟ ᱞᱮᱠᱟᱱ ᱦᱚᱲ ᱠᱟᱱᱟᱢ? ᱦᱚᱲ ᱫᱚ ᱥᱟᱡᱽ ᱯᱳᱥᱟᱠ ᱛᱮᱫᱚ ᱵᱟᱝ ᱠᱚ ᱛᱩᱞᱚᱱᱟ ᱠᱚᱣᱟ, ᱢᱮᱱᱠᱷᱟᱱ ᱟᱢ ᱫᱚ ᱯᱟᱥᱮᱡ ᱱᱚᱣᱟ ᱫᱚ ᱥᱤᱠᱷᱱᱟᱹᱛ ᱫᱚ ᱵᱟᱝ ᱠᱚ ᱮᱢᱟᱣ ᱟᱠᱟᱫ ᱢᱮᱭᱟ ᱟᱨ ᱵᱟᱢ ᱵᱟᱲᱟᱭᱟ᱾ ᱛᱚ ᱤᱧᱟᱹᱜ ᱯᱳᱥᱟᱠ ᱧᱮᱞ ᱛᱮᱫᱚ ᱟᱸᱫᱷᱟ ᱯᱟᱹᱛᱭᱟᱹᱣ ᱫᱚ ᱟᱞᱚᱢ ᱛᱟᱦᱮᱱᱟ᱾ ᱟᱢ ᱞᱮᱠᱟᱱ ᱦᱮᱨᱮᱞ ᱫᱚ ᱤᱧ ᱫᱚᱧ ᱠᱤᱨᱤᱧ ᱠᱚᱣᱟ ᱟᱨᱤᱧ ᱟᱹᱠᱷᱨᱤᱧ ᱠᱚᱣᱟ᱾ ᱤᱧᱟᱹᱜ ᱵᱮᱠᱜᱨᱟᱣᱩᱱᱰ ᱡᱩᱫᱤᱢ ᱪᱮᱠ ᱞᱮᱠᱷᱟᱡ ᱵᱟᱝ, ᱜᱟᱹᱲ ᱢᱟᱨᱟᱣ ᱮᱲᱚᱜ ᱟᱢ᱾ ᱤᱧᱟᱹᱜ ᱵᱮᱠᱜᱨᱟᱣᱩᱱᱰ ᱨᱮ ᱪᱮᱫ ᱢᱮᱱᱟᱜᱼᱟ ᱵᱟᱹᱱᱩᱜᱼᱟ, ᱤᱧᱟᱹᱜ ᱠᱤᱪᱨᱤᱡ ᱧᱮᱞ ᱛᱮᱢ ᱟᱸᱫᱷᱟ ᱮᱲ ᱠᱟᱱᱟ᱾ ᱤᱧᱟᱹᱜ ᱵᱮᱠᱜᱨᱟᱣᱩᱱᱰ ᱡᱟᱵ ᱮᱢ ᱪᱮᱠᱟ ᱵᱟᱝ, ᱟᱢᱟᱜ ᱫᱤᱢᱟᱹᱜᱽ ᱜᱟᱹᱲ ᱢᱟᱨᱟᱣ ᱮᱲᱚᱜᱼᱟ᱾ Relax and take notes while I take tokes of the mouth. ᱢᱟᱱᱮ ᱫᱷᱚᱨᱚᱢ ᱜᱩᱨᱩᱭ ᱞᱟᱹᱭᱟᱹᱜ ᱠᱟᱱᱟ, ᱠᱩᱠᱞᱤ ᱦᱚᱸ ᱵᱟᱭ ᱫᱚᱦᱚ ᱠᱟᱜᱼᱟ ᱥᱚᱢᱟᱡᱽ ᱨᱮᱱ ᱦᱚᱲ ᱴᱷᱮᱱ, ᱟᱡ ᱜᱮ ᱮᱠᱫᱚᱢ ᱥᱟᱨᱟ ᱪᱤᱡᱮ ᱱᱮᱯᱴᱟᱣ ᱠᱟᱫᱟ᱾ ᱚᱱᱟ ᱟᱯᱮ ᱞᱮᱠᱟᱱ ᱤᱝᱨᱮᱡᱽ ᱠᱤ ᱚᱞᱟᱫ ᱰᱩᱯᱞᱤᱠᱮᱴ ᱥᱟᱱᱛᱟᱞᱟᱜ ᱥᱟᱵᱟᱞ ᱨᱮᱱᱟᱜ ᱡᱚᱵᱟᱵ ᱮᱢ ᱞᱟᱹᱜᱤᱫ ᱫᱚ ᱤᱧ ᱞᱮᱠᱟᱱ ᱠᱷᱟᱹᱴᱤ ᱚᱞᱪᱤᱠᱤ ᱥᱟᱯᱳᱨᱴᱟᱨ ᱜᱮ ᱠᱟᱹᱯᱷᱤ᱾ ᱫᱷᱚᱨᱚᱢ ᱜᱩᱨᱩ ᱫᱚ ᱪᱮᱫ ᱮᱢ ᱠᱟᱛᱷᱟᱭᱮᱫᱟ? ᱫᱷᱚᱨᱚᱢ ᱜᱩᱨᱩ ᱡᱩᱫᱤ ᱠᱚ ᱦᱮᱡ ᱞᱮᱱᱠᱷᱟᱡ ᱢᱟ ᱯᱮᱱᱴ ᱨᱮᱠᱚ ᱟᱰᱩ ᱦᱚᱪᱚ ᱯᱮ ᱟᱯᱮ ᱢᱟ᱾ ᱤᱧᱟᱹᱜ ᱡᱟᱦᱟᱸ ᱮᱱᱥᱟᱨ ᱠᱟᱱᱟ, ᱤᱧᱟᱹᱜ ᱮᱱᱥᱟᱨ ᱮᱢ ᱠᱟᱛᱮ ᱜᱮ ᱟᱯᱮ ᱯᱮ ᱛᱷᱟᱨ ᱛᱷᱟᱨᱟᱣ ᱟᱲᱩ ᱟᱲ ᱠᱟᱱᱟ, ᱛᱷᱟᱨ ᱛᱷᱟᱨᱟᱣ ᱜᱟᱹᱲ ᱢᱟᱨᱟᱣ ᱟᱲ ᱠᱟᱱᱟ ᱯᱮ᱾ ᱫᱷᱚᱨᱚᱢ ᱜᱩᱨᱩ, ᱫᱷᱚᱨᱚᱢ ᱜᱩᱨᱩ ᱨᱮᱱᱟᱜ ᱮᱢ ᱵᱟᱛ ᱮᱫ ᱠᱟᱱᱟ᱾ ᱫᱷᱚᱨᱚᱢ ᱜᱩᱨᱩ ᱦᱮᱡ ᱞᱮᱱᱠᱷᱟᱡ ᱟᱯᱮ ᱠᱚ ᱥᱟᱢᱟᱝ ᱨᱮ ᱟᱰᱩ ᱮᱲᱟᱢ ᱱᱟᱦᱟᱜ ᱯᱮᱱᱴᱮ ᱨᱮ᱾ ᱠᱩᱠᱞᱤ ᱦᱚᱸ ᱵᱟᱭ ᱫᱚᱦᱚ ᱠᱟᱜᱼᱟ ᱥᱚᱢᱟᱡᱽ ᱨᱮᱱ ᱦᱚᱲ ᱴᱷᱮᱱ, ᱟᱡ ᱜᱮ ᱮᱠᱫᱚᱢ ᱥᱟᱨᱟ ᱪᱤᱡᱮ ᱱᱤᱯᱴᱟᱣ ᱠᱟᱫᱟ᱾ ᱚᱱᱟ ᱢᱮᱛᱟᱢ ᱠᱟᱹᱱᱟᱹᱧ ᱵᱟᱠᱷᱨᱟ ᱨᱤᱯᱞᱟᱭ ᱵᱷᱤᱰᱤᱭᱳ ᱟᱹᱜᱩ ᱫᱚᱨᱟᱭ ᱢᱮᱥᱮ ᱫᱚᱵᱟᱲᱟ᱾ ᱩᱱᱤ ᱫᱚ ᱤᱧᱟᱹᱜ ᱵᱷᱤᱰᱤᱭᱳ ᱧᱮᱞ ᱠᱟᱛᱮ ᱜᱮ ᱜᱟᱹᱲ ᱢᱟᱨᱟᱣ ᱮᱲ ᱠᱟᱱᱟᱭ, ᱩᱱᱤᱭᱟᱜ ᱫᱤᱢᱟᱜᱽ ᱨᱮᱱᱟᱜ ᱜᱟᱹᱲ ᱢᱟᱨᱟᱣ ᱮᱲ ᱠᱟᱱ ᱛᱟᱭᱟ᱾ ᱡᱮ ᱵᱚᱞᱮ ᱤᱧ ᱮᱱᱥᱟᱨ ᱤᱧ ᱮᱢ ᱠᱮᱫᱟ ᱚᱱᱟ ᱠᱷᱟᱹᱛᱤᱨ ᱛᱮ, ᱠᱟᱛᱷᱟ ᱯᱮ ᱵᱩᱡᱷᱟᱹᱣ ᱮᱫᱟ? ᱡᱮ ᱵᱚᱞᱮ ᱩᱱᱤ ᱡᱟᱦᱟᱸᱭ ᱡᱩᱜᱽ ᱢᱟᱨᱥᱟᱞ ᱪᱮᱱᱮᱞ ᱨᱮᱱ ᱡᱟᱦᱟᱸᱭ ᱚᱱᱟᱨ ᱠᱟᱱᱟᱭ, ᱰᱩᱯᱞᱤᱠᱮᱴ ᱥᱟᱱᱛᱟᱞ ᱠᱟᱱ ᱜᱮᱭᱟ ᱱᱟᱦᱟᱜ ᱩᱱᱤ ᱦᱚᱸ, ᱡᱮ ᱡᱚᱛᱚ ᱦᱚᱲ ᱴᱷᱮᱱ ᱠᱩᱠᱞᱤ ᱫᱚᱦᱚ ᱞᱮᱫᱟ, ᱚᱞᱪᱤᱠᱤ ᱥᱟᱯᱳᱨᱴᱟᱨ ᱴᱷᱮᱱ, ᱡᱮ ᱵᱚᱞᱮ ᱫᱩᱱᱤᱭᱟᱹ ᱨᱮ ᱵᱷᱟᱜᱽᱣᱟᱱ ᱫᱚ ᱛᱤᱱᱟᱹᱜ ᱢᱮᱱᱟᱜ ᱠᱚᱣᱟ? ᱥᱮᱠᱮᱱᱰ ᱠᱚᱥᱪᱮᱱ ᱦᱩᱭᱩᱜ ᱠᱟᱱᱟ ᱡᱮ ᱠᱷᱨᱤᱥᱴᱟᱱ ᱫᱷᱚᱨᱚᱢ ᱨᱮ, ᱤᱥᱟᱹᱭ ᱫᱷᱚᱨᱚᱢ ᱨᱮ ᱦᱚᱲ ᱪᱮᱫᱟᱜ ᱠᱚ ᱦᱤᱡᱩᱜ ᱠᱟᱱᱟ? ᱛᱚ ᱱᱚᱣᱟ ᱨᱮᱱᱟᱜ ᱡᱟᱵᱟᱵ ᱤᱧ ᱮᱢ ᱞᱮᱫᱟ ᱡᱮ ᱵᱚᱞᱮ ᱫᱩᱱᱤᱭᱟᱹ ᱨᱮ, ᱫᱤᱥᱚᱢ ᱨᱮ, ᱣᱟᱨᱞᱰ ᱨᱮ, ᱱᱚᱣᱟ ᱵᱤᱥᱥᱚ ᱨᱮ ᱡᱚᱛᱚ ᱠᱷᱚᱡ ᱞᱟᱹᱴᱩ ᱵᱷᱟᱜᱽᱣᱟᱱ ᱫᱚ ᱠᱟᱱᱟᱭ ᱢᱟᱨᱟᱝ ᱵᱩᱨᱩ᱾ ᱟᱨ ᱥᱮᱠᱮᱱᱰ ᱟᱜ ᱠᱚᱥᱪᱮᱱ ᱨᱮᱱᱟᱜ ᱩᱛᱛᱚᱨ ᱫᱚ ᱦᱩᱭᱩᱜ ᱠᱟᱱᱟ ᱡᱮ ᱟᱭᱢᱟ ᱨᱚᱠᱚᱢ ᱵᱟᱹᱲᱤᱡ ᱠᱟᱛᱮ ᱱᱚᱣᱟ ᱤᱥᱟᱹᱭ ᱫᱷᱚᱨᱚᱢ ᱨᱮᱠᱚ ᱪᱟᱞᱟᱣ ᱠᱟᱱᱟ, ᱥᱮ ᱰᱟᱸᱰᱚᱢ ᱴᱟᱠᱟ ᱵᱟᱝ ᱠᱚ ᱮᱢ ᱫᱟᱲᱮᱭᱟᱜ ᱠᱟᱱᱟ, ᱱᱚᱣᱟ ᱠᱷᱟᱹᱛᱤᱨ ᱛᱮᱦᱚᱸ ᱠᱚ ᱪᱟᱞᱟᱣ ᱠᱟᱱᱟ᱾ ᱟᱭᱢᱟ ᱨᱚᱠᱚᱢ ᱵᱟᱡᱟᱭ ᱢᱮᱱᱟᱜᱼᱟ᱾ ᱛᱚ ᱱᱚᱣᱟ ᱠᱚ ᱮᱱᱥᱟᱨ ᱮᱢ ᱠᱟᱛᱮ ᱥᱮ ᱱᱚᱣᱟ ᱠᱚ ᱮᱱᱥᱟᱨ ᱟᱸᱡᱚᱢ ᱠᱟᱛᱮ ᱱᱩᱭ ᱵᱤᱨ ᱥᱩᱠᱨᱤᱭᱟᱜ ᱫᱤᱢᱟᱜᱽ ᱢᱟ ᱜᱟᱹᱲ ᱢᱟᱨᱟᱣ ᱮᱲ ᱠᱟᱱ ᱛᱟᱭ᱾ ᱚᱱᱟ ᱛᱟᱭᱚᱢ ᱱᱚᱣᱟ ᱵᱷᱤᱰᱤᱭᱳ ᱟᱹᱜᱩ ᱠᱮᱫᱟ᱾ ᱦᱚᱸᱜᱼᱚᱭ ᱯᱮ ᱧᱮᱞᱮᱫ ᱠᱟᱱ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱥᱟᱹᱦᱤ ᱥᱟᱹᱦᱤ ᱮᱱᱥᱟᱨ ᱤᱧ ᱮᱢ ᱠᱮᱫᱟ, ᱥᱟᱹᱦᱤ ᱥᱟᱹᱦᱤ ᱠᱟᱛᱷᱟᱧ ᱨᱚᱲ ᱠᱮᱫᱟ᱾ ᱟᱭᱥᱮ ᱪᱩᱵᱷᱟᱹᱣᱟᱜ ᱠᱚᱣᱟ, ᱟᱭᱥᱮ ᱪᱩᱵᱷᱟᱹᱣᱟᱜ ᱠᱚᱣᱟ᱾ ᱥᱟᱹᱨᱤᱜᱮ ᱥᱟᱹᱨᱤ ᱠᱟᱛᱷᱟ ᱨᱮᱫᱚ ᱛᱤᱱᱟᱹᱜ ᱫᱟᱢ ᱢᱮᱱᱟᱜᱼᱟ, ᱱᱮᱸᱰᱮ ᱜᱮ ᱵᱩᱡᱷᱟᱹᱣ ᱛᱟᱵᱚᱱ ᱯᱮ ᱡᱮ ᱥᱟᱹᱦᱤ ᱮᱱᱥᱟᱨ ᱮᱢ ᱠᱟᱛᱮ, ᱥᱟᱹᱦᱤ ᱠᱟᱛᱷᱟ ᱟᱸᱡᱚᱢ ᱠᱟᱛᱮ ᱱᱩᱠᱩᱣᱟᱜ ᱫᱤᱢᱟᱜᱽ ᱨᱮᱱᱟᱜ ᱴᱷᱤᱠᱟᱹᱱᱟ ᱵᱟᱹᱱᱩᱜᱼᱟ, ᱱᱩᱠᱩᱣᱟᱜ ᱫᱤᱢᱟᱜᱽ ᱨᱮᱱᱟᱜ ᱢᱟᱱᱮ ᱢᱤᱫᱴᱟᱝ ᱦᱚᱸᱥ ᱩᱲᱟᱹᱣ ᱮᱲ ᱠᱟᱱ ᱛᱟᱠᱚᱣᱟ᱾ ᱠᱟᱛᱷᱟ ᱯᱮ ᱵᱩᱡᱷᱟᱹᱣ ᱫᱟ? ᱜᱟᱹᱲ ᱢᱟᱨᱟᱣ ᱮᱲ ᱠᱟᱱ ᱛᱟᱠᱚᱣᱟ᱾ ᱟᱢᱤᱧ ᱵᱩᱡᱷᱟᱹᱣ ᱧᱟᱢ ᱦᱚᱪᱚᱭᱮᱫ ᱢᱮᱭᱟ, ᱱᱤᱝᱠᱟᱱᱟᱜ ᱪᱚᱯᱚᱴ ᱞᱟᱝ ᱪᱚᱯᱚᱴ ᱛᱟᱢᱟ᱾ ᱛᱚ ᱴᱨᱟᱭ ᱟᱹᱭᱠᱟᱹᱣ ᱠᱮᱫᱟᱢ ᱛᱚ? ᱤᱧᱟᱹᱜ ᱪᱚᱯᱚᱴ ᱨᱮᱱᱟᱜ ᱮᱢ ᱵᱟᱛ ᱮᱫ ᱠᱟᱱᱟ? ᱟᱢ ᱟᱨᱦᱚᱸ ᱢᱤᱫ ᱫᱚᱢ ᱴᱨᱟᱭ ᱟᱹᱭᱠᱟᱹᱣ ᱞᱮᱢ ᱡᱮ ᱤᱧᱟᱹᱜ ᱛᱤᱱᱟᱹᱜ ᱜᱟᱱ ᱩᱠᱷᱲᱟᱹᱣ ᱫᱟᱲᱮᱭᱟᱜ ᱟᱢ ᱥᱮ ᱵᱟᱢ ᱩᱠᱷᱲᱟᱹᱣ ᱫᱟᱲᱮᱭᱟᱜᱼᱟ᱾ ᱟᱜᱮ ᱴᱨᱟᱭ ᱟᱹᱭᱠᱟᱹᱣ ᱞᱮᱢ, ᱰᱮᱠᱮᱫ ᱟᱹᱭᱠᱟᱹᱣ ᱞᱤᱧ ᱢᱮ ᱡᱮ ᱥᱟᱹᱨᱤᱜᱮ ᱰᱷᱤᱞᱩᱜ ᱠᱟᱹᱱᱟᱹᱧ ᱥᱮ ᱵᱟᱝ᱾ ᱛᱚᱵᱮ ᱡᱟᱦᱟᱸ ᱛᱤᱱᱟᱹᱜ ᱮᱢ ᱪᱮᱥᱴᱟᱭ ᱨᱮᱦᱚᱸ ᱤᱧ ᱫᱚ ᱰᱮᱠᱮᱫ ᱦᱚᱸ ᱵᱟᱢ ᱰᱮᱠᱮᱫ ᱫᱟᱲᱮᱭᱟᱹᱧᱟ, ᱰᱷᱤᱞ ᱦᱚᱸ ᱵᱟᱢ ᱰᱷᱤᱞ ᱫᱟᱲᱮᱭᱟᱹᱧᱟ᱾ ᱟᱨ ᱤᱧᱟᱹᱜ ᱰᱷᱤᱞ ᱢᱟ ᱫᱩᱨᱮᱨ ᱠᱟᱛᱷᱟ, ᱱᱚᱣᱟ ᱢᱤᱫᱴᱮᱡ ᱜᱩᱪᱩ ᱪᱷᱤᱸᱰᱟᱹᱣ ᱠᱟᱛᱮ ᱫᱮᱠᱷᱟᱣᱟᱹᱧ ᱛᱟᱢ, ᱱᱚᱣᱟ ᱫᱮᱠᱷᱟᱣᱟᱹᱧ ᱢᱮ ᱢᱟᱥᱮ, ᱧᱮᱞ ᱢᱤᱭᱟᱹᱧ ᱪᱮᱫ ᱞᱮᱠᱟᱢ ᱩᱠᱷᱲᱟᱹᱣ ᱫᱟ ᱤᱧᱟᱹᱜ᱾ ᱪᱮᱫ ᱮᱢ ᱩᱠᱷᱲᱟᱹᱣᱟ ᱵᱮ? ᱱᱩᱭᱟᱜ ᱠᱟᱛᱷᱟ ᱟᱸᱡᱚᱢ ᱛᱮ ᱢᱟᱡᱷᱮ ᱢᱟᱡᱷᱮ ᱤᱧ ᱟᱹᱰᱤ ᱞᱟᱸᱫᱟ ᱥᱟᱱᱟᱭᱤᱫᱤᱧ ᱠᱟᱱᱟ, ᱠᱟᱨᱚᱱ ᱪᱮᱫᱟᱜ ᱥᱮ ᱱᱩᱭᱟᱜ ᱤᱱᱟᱹᱜ ᱜᱟᱱ ᱜᱟᱹᱲ ᱢᱟᱨᱟᱣ ᱠᱟᱱ ᱛᱟᱭᱟ ᱫᱤᱢᱟᱜᱽ ᱨᱮᱱᱟᱜ, ᱢᱟᱱᱮ ᱟᱡ ᱦᱳᱥ ᱨᱮ ᱵᱟᱭ ᱧᱟᱢ ᱫᱟ, ᱢᱟᱱᱮ ᱦᱩᱫᱤᱥ ᱵᱟᱭ ᱧᱟᱢ ᱫᱟ ᱪᱮᱫ ᱤᱧ ᱨᱚᱲᱟ ᱥᱳᱥᱟᱞ ᱢᱤᱰᱤᱭᱟ ᱨᱮ᱾ ᱠᱟᱛᱷᱟ ᱯᱮ ᱵᱩᱡᱷᱟᱹᱣ ᱫᱟ? ᱚᱱᱟᱛᱮ ᱜᱟᱞᱟᱛ ᱣᱟᱨᱰ ᱫᱚ ᱪᱮᱫ ᱵᱟᱹᱧ ᱢᱮᱱᱟ᱾ ᱟᱢ ᱫᱚ अरे यार, बुड़बक से लुड़ू, अरे यार, बुड़बक से लुड़ू, अरे यार, बुड़बक से लुड़ू। ᱜᱟᱛᱮ ᱠᱚ, ᱟᱯᱮ ᱯᱮ ᱟᱸᱡᱚᱢ ᱠᱮᱫ ᱜᱮᱭᱟ ᱡᱮ ᱵᱚᱞᱮ ᱢᱮᱱᱫᱟ ᱤᱧ ᱫᱚ ᱜᱟᱞᱟᱛ ᱣᱟᱨᱰ ᱫᱚ ᱵᱟᱹᱧ ᱤᱭᱩᱡᱟ᱾ ᱛᱚᱵᱮ ᱵᱩᱲᱵᱟᱠ ᱟᱨ ᱞᱩᱲᱩ ᱫᱚ ᱪᱤᱠᱟ ᱜᱟᱞᱟᱛ ᱣᱟᱨᱰ ᱫᱚ ᱵᱟᱝ ᱠᱟᱱᱟ? ᱪᱤᱠᱟ ᱦᱚᱲ ᱪᱩᱛᱤᱭᱟᱹᱢ ᱵᱮᱱᱟᱣᱮᱫ ᱠᱚᱣᱟ ᱥᱮ ᱪᱮᱫ ᱭᱟ? ᱦᱮᱸ? ᱜᱟᱞᱟᱛ ᱣᱟᱨᱰ ᱫᱚ ᱚᱠᱟᱴᱟᱜ ᱠᱚ ᱢᱮᱛᱟᱜᱼᱟ, ᱚᱠᱟᱴᱟᱜ ᱵᱟᱝ ᱠᱚ ᱢᱮᱛᱟᱜᱼᱟ, ᱚᱠᱟᱴᱟᱜ ᱜᱟᱞᱟᱛ ᱥᱚᱵᱫᱚ ᱜᱮ ᱵᱟᱝ ᱠᱟᱱ᱾ ᱛᱚᱵᱮ ᱟᱢ ᱢᱟ ᱜᱟᱞᱟᱛ ᱥᱚᱵᱫᱚᱢ ᱧᱩᱢᱮᱫ ᱠᱟᱱ᱾ ᱵᱩᱲᱵᱟᱠ ᱞᱩᱲᱩ ᱫᱚ ᱪᱮᱫ ᱠᱟᱱᱟ? ᱜᱟᱞᱟᱛ ᱥᱚᱵᱫᱚ ᱫᱚ ᱵᱟᱝ ᱠᱟᱱᱟ? ᱜᱟᱞᱟᱛ ᱣᱟᱨᱰ ᱫᱚ ᱵᱟᱝ ᱠᱟᱱᱟ? ᱢᱟᱱᱮ ᱪᱮᱫ ᱤᱧ ᱞᱟᱹᱭᱟ, ᱱᱩᱭᱟᱜ ᱚᱵᱚᱥᱛᱷᱟ ᱱᱚᱝᱠᱟ ᱵᱮᱱᱟᱣ ᱠᱟᱱᱟ, ᱱᱚᱝᱠᱟ ᱵᱮᱱᱟᱣ ᱠᱟᱱᱟ, ᱛᱮᱦᱮᱧ ᱟᱭᱟᱜ ᱨᱤᱭᱮᱞᱤᱴᱤ ᱫᱮᱠᱷᱟᱣ ᱠᱟᱛᱮ ᱟᱡ ᱵᱷᱟᱞᱤ ᱥᱟᱹᱵᱤᱛᱚᱜ ᱥᱟᱱᱟᱭᱮᱫᱮ ᱠᱟᱱᱟ, ᱡᱮ ᱚᱠᱟᱨᱤᱧ ᱛᱟᱦᱮᱱ ᱠᱟᱱᱟ, ᱪᱮᱫ ᱤᱧ ᱡᱚᱢ ᱫᱟ, ᱪᱮᱫ ᱤᱧ ᱧᱩᱭ ᱫᱟ᱾ ᱵᱩᱡᱷᱟᱹᱣ ᱫᱟᱯᱮ? ᱟᱹᱰᱤ ᱟᱭᱢᱟ ᱜᱟᱱ ᱱᱤᱛᱚᱝ ᱟᱨᱦᱚᱸᱭ ᱢᱮᱱᱫᱟ ᱡᱮ ᱵᱚᱞᱮ ᱟᱭᱢᱟ ᱫᱤᱱ ᱱᱟᱦᱟᱜ ᱢᱤᱫ ᱢᱟᱥ ᱜᱟᱱ ᱤᱧ ᱱᱚᱣᱟ ᱠᱷᱚᱡ ᱵᱷᱤᱰᱤᱭᱳᱧ ᱫᱮᱠᱷᱟᱣ ᱯᱮᱭᱟ᱾ ᱛᱚ ᱪᱮᱠᱟ ᱢᱤᱫ ᱢᱟᱥ ᱞᱟᱹᱜᱤᱫ ᱜᱮ ᱱᱚᱣᱟ ᱚᱲᱟᱜ ᱫᱚ ᱵᱷᱟᱲᱟᱢ ᱦᱟᱛᱟᱣ ᱠᱟᱜᱼᱟ? ᱦᱮᱸ? ᱟᱢᱟᱜ ᱡᱩᱫᱤ ᱦᱤᱢᱢᱚᱛ ᱩᱱᱟᱹᱜ ᱜᱟᱱ ᱜᱮ ᱢᱮᱱᱟᱜᱼᱟ, ᱟᱢᱟᱜ ᱨᱤᱭᱮᱞᱤᱴᱤ ᱪᱮᱫ ᱠᱟᱱᱟ ᱚᱲᱟᱜ ᱨᱮᱱᱟᱜ, ᱚᱱᱟ ᱫᱮᱠᱷᱟᱣ ᱢᱮ᱾ ᱟᱢ ᱡᱩᱫᱤ ᱥᱟᱹᱨᱤ ᱜᱮ ᱫᱮᱠᱷᱟᱣ ᱥᱟᱱᱟᱭᱮᱫ ᱢᱮᱭᱟ ᱟᱢᱟᱜ ᱨᱤᱭᱮᱞ ᱨᱮ ᱚᱲᱟᱜ ᱪᱮᱫ ᱞᱮᱠᱟᱱ ᱛᱟᱢᱟ, ᱚᱱᱟ ᱫᱮᱠᱷᱟᱣ ᱢᱮ᱾ ᱦᱚᱲᱟᱜ ᱚᱲᱟᱜ ᱫᱚ ᱪᱮᱫ ᱮᱢ ᱫᱮᱠᱷᱟᱣ ᱵᱟᱲᱟᱭᱮᱫᱟ ᱦᱮ? ᱚᱱᱟ ᱫᱚ ᱦᱚᱲᱟᱜ ᱚᱲᱟᱜ ᱠᱟᱱᱟ᱾ ᱦᱚᱲ ᱟᱢ ᱠᱚ ᱮᱢᱟᱣ ᱠᱟᱜ ᱢᱮᱭᱟ ᱟᱨ ᱚᱱᱟᱢ ᱫᱮᱠᱷᱟᱣ ᱵᱟᱲᱟ ᱮᱲ ᱫᱟ᱾ ᱛᱷᱚᱲᱟ ᱞᱟᱡᱟᱣ ᱢᱮ, ᱛᱷᱚᱲᱟ ᱜᱟᱱ ᱥᱚᱨᱚᱢ ᱠᱟᱨᱚ ᱠᱩᱪ᱾ ᱠᱭᱟ ᱵᱟᱛ ᱦᱮ ᱭᱟᱨ, ᱟᱢ ᱪᱤᱠᱟᱛᱮᱢ ᱱᱚᱝᱠᱟᱢ ᱜᱟᱹᱲ ᱢᱟᱨᱟᱣ ᱪᱟᱵᱟᱭᱮᱱᱟ ᱭᱟ? ᱵᱟᱨᱠᱤ ᱛᱟᱨᱠ, ᱵᱟᱨᱠᱤ ᱛᱟᱨᱠ ᱛᱮᱯᱮ, ᱵᱟᱨᱠᱤ ᱛᱟᱨᱠ, ᱵᱟᱨᱠᱤ ᱛᱟᱨᱠ ᱛᱮᱯᱮ᱾ ᱟᱵᱮ ᱰᱩᱯᱞᱤᱠᱮᱴ ᱥᱟᱱᱛᱟᱞ, ᱟᱢ ᱞᱟᱦᱟᱨᱮ ᱯᱨᱮᱠᱴᱤᱥ ᱦᱮᱡ ᱞᱮᱱ ᱢᱮ᱾ ᱵᱟᱨᱤᱠᱮ ᱛᱮᱨᱮᱠᱮ, ᱵᱟᱨᱤᱠᱮ ᱛᱮᱨᱮᱠᱮ, ᱪᱮᱫ ᱮᱢ ᱨᱚᱲ ᱫᱟᱭᱟ ᱞᱮᱞᱦᱟ ᱵᱮᱲᱟ? ᱢᱚᱡᱽ ᱛᱮ ᱡᱟᱦᱟᱱᱟᱜ ᱜᱮ ᱨᱚᱲ ᱢᱮ, ᱡᱟᱛᱮ ᱦᱚᱲ ᱠᱚ ᱵᱩᱡᱷᱟᱹᱣ ᱫᱟᱲᱮᱭᱟᱜ᱾ ᱥᱟᱫᱷᱮ ᱫᱚ ᱵᱟᱹᱧ ᱢᱮᱛᱟᱢ ᱠᱟᱱᱟ ᱛᱚᱛᱞᱟ ᱫᱚ᱾